ᱥᱟᱹᱜᱩᱱ ᱛᱟᱨᱟᱥᱤᱧ ᱜᱚᱢᱠᱮ᱾ ᱜᱚᱢᱠᱮ, ᱥᱟᱹᱜᱩᱱ ᱛᱟᱨᱟᱥᱤᱧ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱪᱮᱫᱠᱟ ᱦᱮᱱᱟᱜ ᱵᱤᱱᱟ, ᱱᱟᱯᱟᱭ ᱜᱮᱛᱚ? ᱦᱮᱸ, ᱱᱟᱯᱟᱭ ᱜᱮ᱾ ᱚ᱾ ᱛᱚ ᱟᱹᱞᱤᱧᱟᱜ ᱱᱤᱥᱪᱚᱭ ᱦᱚᱭᱛᱳ ᱵᱤᱱ ᱧᱮᱞ ᱠᱟᱫᱟ ᱡᱮ ᱥᱟᱱᱛᱟᱞᱤ ᱪᱮᱱᱮᱞ ᱱᱤᱛᱚᱜ ᱜᱟᱞᱚᱪ ᱢᱤᱫᱴᱟᱝ ᱟᱠᱷᱲᱟ ᱞᱮᱠᱟ ᱠᱷᱩᱞᱟᱹᱣ ᱦᱩᱭ ᱠᱟᱱᱟ ᱟᱨᱠᱤ᱾ ᱛᱚ ᱢᱚᱱᱮ ᱦᱩᱭᱱᱟ ᱡᱮ ᱵᱟᱝ, ᱟᱵᱚᱨᱮᱱ ᱛᱤᱱᱟᱹᱜ ᱢᱟᱱᱮ ᱱᱚᱣᱟ ᱫᱚ ᱡᱮᱦᱮᱛᱩ ᱢᱟᱱᱮ ᱤᱝᱞᱤᱥ ᱪᱮᱱᱮᱞ ᱦᱚᱸ ᱪᱟᱞᱟᱜ ᱠᱟᱱ ᱛᱟᱹᱞᱤᱧᱟ, ᱚᱱᱟ ᱫᱚ ᱤᱝᱞᱤᱥ ᱞᱟᱵᱷᱟᱨᱥ ᱠᱤᱥᱠᱩ᱾ ᱛᱚ ᱢᱚᱱᱮ ᱦᱩᱭᱱᱟ ᱵᱟᱝ, ᱢᱤᱫᱴᱟᱝ ᱱᱚᱝᱠᱟ ᱥᱟᱱᱛᱟᱲᱤ ᱛᱮᱦᱚᱸ ᱢᱤᱫᱴᱟᱝ ᱜᱟᱞᱚᱪ ᱛᱟᱦᱮᱱ ᱛᱟᱵᱚᱱ ᱠᱷᱟᱱ ᱟᱹᱰᱤ ᱜᱮ ᱱᱟᱯᱟᱭᱚᱜᱼᱟ ᱟᱨᱠᱤ, ᱟᱹᱞᱤᱧᱟᱜ ᱯᱟᱦᱴᱟ ᱥᱮᱫ ᱠᱷᱚᱱ ᱟᱨᱠᱤ᱾ ᱦᱮᱸ, ᱛᱚ ᱚᱵᱚᱥᱥᱳᱭ ᱜᱮ ᱫᱚᱨᱠᱟᱨᱚᱜ ᱠᱟᱱᱟ ᱱᱤᱛᱚᱜᱟᱜ ᱫᱤᱱ ᱨᱮ, ᱟᱹᱰᱤ ᱜᱮ ᱫᱚᱨᱠᱟᱨᱚᱜ ᱠᱟᱱᱟ᱾ ᱡᱟᱦᱟᱸ ᱱᱚᱣᱟ ᱠᱚ ᱜᱟᱯᱟᱞᱢᱟᱨᱟᱣ ᱛᱟᱞᱟ ᱛᱮᱜᱮ ᱱᱤᱡᱮᱨᱟᱜ ᱥᱟᱸᱫᱮᱥ ᱠᱚ, ᱵᱩᱜᱤ ᱵᱟᱹᱲᱤᱡ ᱥᱟᱸᱫᱮᱥ ᱠᱚ ᱟᱨ ᱢᱤᱫ ᱦᱚᱲ ᱴᱷᱮᱱ ᱯᱟᱥᱱᱟᱣ ᱫᱟᱲᱮᱭᱟᱜᱼᱟ ᱟᱨᱠᱤ᱾ ᱛᱚ ᱚᱱᱮ ᱟᱹᱰᱤ ᱠᱟᱹᱴᱤᱡ ᱥᱟᱨᱦᱟᱣ ᱡᱮ ᱟᱹᱵᱤᱱᱟᱜ ᱱᱚᱜᱼᱚᱭ ᱱᱚᱝᱠᱟᱱ ᱩᱫᱽᱫᱳᱜᱽ ᱵᱤᱱ ᱦᱟᱛᱟᱣ ᱠᱟᱜᱼᱟ, ᱢᱤᱫᱴᱮᱱ ᱪᱮᱱᱮᱞ ᱵᱤᱱ ᱵᱮᱱᱟᱣ ᱠᱟᱜᱼᱟ, ᱱᱚᱣᱟ ᱨᱮ ᱜᱟᱞᱚᱪ ᱟᱠᱷᱲᱟ ᱥᱮ ᱵᱤᱵᱷᱤᱱᱱᱚ ᱟᱵᱚᱱᱟᱜ ᱠᱚᱢᱤᱴᱤ ᱥᱟᱶᱛᱮ ᱤᱝᱞᱤᱥᱟᱜ ᱡᱟᱦᱟᱸ ᱪᱮᱱᱮᱞ ᱦᱮᱱᱟᱜ ᱛᱟᱹᱵᱤᱱᱟ, ᱚᱱᱟᱨᱮ ᱤᱝᱞᱤᱥ ᱦᱚᱸ ᱱᱤᱛᱚᱜ ᱫᱚᱨᱠᱟᱨᱚᱜ ᱠᱟᱱᱟ, ᱤᱝᱞᱤᱥ ᱥᱮᱬᱟ ᱠᱚ᱾ ᱛᱚ ᱟᱹᱰᱤ ᱥᱟᱨᱦᱟᱣ, ᱱᱚᱣᱟ ᱫᱚ ᱢᱤᱫᱴᱮᱱ ᱵᱷᱟᱜᱮ ᱢᱚᱦᱚᱛ ᱩᱫᱽᱫᱳᱜᱽ᱾ ᱮᱠᱟᱞ, ᱮᱠᱟᱞ, ᱟᱹᱵᱤᱱ ᱦᱚᱸ ᱟᱹᱰᱤ ᱥᱟᱨᱦᱟᱣ ᱜᱮ᱾ ᱟᱨ ᱛᱚ ᱯᱳᱭᱞᱳ ᱨᱮ ᱟᱹᱵᱤᱱᱟᱜ ᱠᱟᱹᱴᱤᱡ ᱩᱯᱨᱩᱢ ᱠᱟᱹᱴᱤᱡ ᱠᱷᱟᱴᱚ ᱢᱟᱪᱷᱟᱛᱮ ᱞᱟᱹᱭ ᱛᱟᱹᱵᱤᱱ ᱟᱨᱠᱤ, ᱛᱟᱦᱚᱞᱮ ᱠᱷᱟᱱ ᱡᱚᱛᱚ ᱤᱭᱟᱹ ᱠᱚ, ᱢᱟᱱᱮ ᱵᱷᱤᱭᱩᱡᱟᱨᱥ ᱠᱚ ᱟᱨᱠᱤ, ᱡᱟᱦᱟᱸᱭ ᱠᱚ ᱧᱮᱞᱮᱫ ᱛᱟᱵᱚᱱᱟ ᱟᱨᱠᱤ ᱠᱟᱹᱴᱤᱡ᱾ ᱟᱪᱪᱷᱟ, ᱟᱹᱞᱤᱧᱟᱜ ᱧᱩᱛᱩᱢ ᱫᱚ ᱨᱟᱢᱮᱥᱣᱚᱨ ᱢᱩᱨᱢᱩ, ᱟᱨ ᱟᱹᱞᱤᱧᱟᱜ ᱚᱲᱟᱜ ᱫᱚ ᱯᱚᱥᱪᱤᱢ ᱢᱮᱫᱤᱱᱤᱯᱩᱨ ᱡᱮᱞᱟ ᱨᱮᱭᱟᱜ ᱥᱟᱞᱵᱚᱱᱤ ᱵᱞᱚᱠ᱾ ᱮᱠᱟᱞ᱾ ᱥᱟᱞᱵᱚᱱᱤ ᱵᱞᱚᱠ᱾ ᱟᱨ ᱵᱚᱨᱛᱚᱢᱟᱱ ᱱᱤᱛᱚᱜ ᱫᱚ 2012 ᱥᱟᱞ ᱠᱷᱚᱱ ᱟᱹᱞᱤᱧ ᱞᱤᱧ ᱠᱟᱹᱢᱤᱭᱟ ᱳᱭᱮᱥᱴ ᱵᱮᱝᱜᱚᱞ ᱯᱩᱞᱤᱥ ᱨᱮᱱᱟᱜ ᱠᱚᱱᱥᱴᱮᱵᱚᱞ ᱨᱮᱝᱠ, ᱟᱨ ᱱᱤᱛᱚᱜ ᱫᱚ ᱦᱟᱣᱲᱟ ᱡᱮᱞᱟ ᱨᱮ ᱯᱳᱥᱴᱤᱝ ᱢᱮᱱᱟᱜ ᱞᱤᱧᱟ᱾ ᱟᱫᱚ ᱟᱹᱰᱤ ᱱᱟᱯᱟᱭ, ᱱᱚᱣᱟ ᱢᱤᱫᱴᱟᱝ ᱟᱹᱵᱤᱱᱟᱜ ᱩᱯᱨᱩᱢ ᱮᱢ ᱞᱟᱹᱜᱤᱫ ᱛᱮ᱾ ᱛᱚ ᱟᱹᱵᱤᱱᱟᱜ ᱡᱩᱫᱤ ᱠᱟᱹᱴᱤᱡ ᱦᱟᱞᱠᱟ ᱢᱟᱪᱷᱟᱛᱮ ᱡᱩᱫᱤ ᱥᱮ ᱟᱹᱵᱤᱱᱟᱜ ᱞᱟᱭᱤᱯᱷ ᱨᱮᱱᱟᱜ ᱡᱟᱨᱱᱤ ᱥᱮ ᱟᱹᱵᱤᱱᱟᱜ ᱢᱟᱱᱮ ᱱᱚᱣᱟ ᱛᱟᱲᱟᱢ ᱰᱟᱦᱟᱨ ᱨᱮᱱᱟᱜ ᱢᱟᱱᱮ ᱡᱟᱨᱱᱤ ᱠᱟᱹᱴᱤᱡ ᱡᱩᱫᱤ ᱵᱤᱱ ᱥᱚᱫᱚᱨ ᱛᱟᱹᱵᱤᱱᱟ, ᱟᱹᱞᱤᱧ ᱞᱤᱧ ᱢᱚᱱᱮᱭᱮᱫᱟ ᱡᱮ ᱟᱵᱚᱨᱮᱱ ᱛᱤᱱᱟᱹᱜ ᱢᱟᱱᱮ ᱥᱟᱱᱛᱟᱞᱤ ᱠᱚᱢᱤᱭᱩᱱᱤᱴᱤ ᱠᱚ ᱟᱨᱠᱤ ᱟᱹᱰᱤ ᱜᱮ ᱦᱚᱭᱛᱳ ᱢᱟᱱᱮ ᱞᱟᱭᱤᱯᱷ ᱨᱮ ᱦᱚᱭᱛᱳ ᱡᱟᱦᱟᱸᱭ ᱠᱚ ᱱᱤᱛᱚᱜ ᱯᱟᱹᱴᱷᱩᱣᱟᱹ ᱠᱚ ᱡᱟᱦᱟᱸᱭ ᱠᱚ ᱢᱟᱱᱮ ᱠᱚ ᱯᱟᱲᱦᱟᱜ ᱠᱟᱱ ᱛᱟᱵᱚᱱᱟ ᱟᱨᱠᱤ, ᱦᱚᱭᱛᱳ ᱟᱹᱰᱤ ᱜᱮ ᱤᱱᱥᱯᱟᱭᱟᱨ ᱠᱚ ᱵᱩᱡᱷᱟᱹᱣᱟ ᱟᱨᱠᱤ᱾ ᱛᱚ ᱟᱹᱵᱤᱱᱟᱜ ᱚᱱᱟ ᱠᱟᱹᱴᱤᱡ ᱠᱷᱟᱴᱚ ᱢᱟᱪᱷᱟᱛᱮ ᱞᱟᱹᱭ ᱛᱟᱹᱵᱤᱱ ᱟᱨᱠᱤ, ᱟᱹᱵᱤᱱᱟᱜ ᱡᱟᱨᱱᱤ᱾ ᱛᱚ ᱪᱤᱠᱟᱹ ᱛᱮᱵᱤᱱ ᱮᱪᱤᱵᱷ ᱠᱮᱫᱟ ᱟᱨᱠᱤ? ᱟᱪᱪᱷᱟ, ᱟᱵᱚᱨᱮᱱ ᱢᱮᱠᱥᱤᱢᱟᱢ ᱟᱵᱚ ᱫᱚ ᱢᱟᱱᱮ ᱤᱠᱳᱱᱚᱢᱤᱠ ᱫᱤᱠ ᱫᱤᱭᱮ ᱵᱮᱥᱤ ᱜᱮᱵᱚᱱ ᱨᱮᱸᱜᱮᱡ ᱜᱮᱭᱟᱵᱚᱱ, ᱢᱮᱠᱥᱤᱢᱟᱢ ᱯᱷᱮᱢᱮᱞᱤ ᱜᱮ᱾ ᱛᱚ ᱡᱚᱠᱷᱚᱱ ᱵᱚᱱ ᱯᱟᱲᱦᱟᱜ ᱠᱟᱱᱟ, ᱛᱟᱨ ᱥᱟᱛᱷᱮ ᱥᱟᱛᱷᱮ ᱟᱵᱚᱱᱟᱜ ᱦᱚᱸ ᱢᱤᱫᱴᱮᱱ ᱞᱚᱠᱠᱷᱚ ᱛᱟᱦᱮᱱ ᱢᱟ ᱡᱮ ᱤᱧ ᱠᱤᱪᱷᱩ ᱠᱚᱨᱟᱣ ᱦᱩᱭᱩᱜ ᱛᱤᱧᱟᱹ᱾ ᱡᱮᱦᱮᱛᱩ ᱢᱤᱫᱴᱮᱱ ᱥᱩᱡᱳᱜᱽ ᱥᱩᱵᱤᱫᱷᱟᱧ ᱧᱟᱢ ᱠᱟᱫᱟ, ᱡᱮᱢᱚᱱ ᱟᱵᱚᱨᱮᱱ ᱜᱟᱨᱡᱮᱱ ᱠᱚᱫᱚ ᱥᱮ ᱢᱟ ᱵᱟᱵᱟ ᱛᱟᱠᱚ ᱥᱮ ᱟᱭᱳ ᱵᱟᱵᱟ ᱛᱟᱠᱚ, ᱱᱩᱠᱩ ᱫᱚ ᱩᱱᱟᱹᱜ ᱥᱩᱡᱳᱜᱽ ᱠᱚ ᱵᱟᱠᱚ ᱧᱟᱢ ᱠᱟᱫᱟ᱾ ᱛᱚ ᱡᱮᱦᱮᱛᱩ ᱠᱚᱥᱴᱚ ᱠᱟᱛᱮ ᱟᱵᱚ ᱱᱚᱣᱟ ᱥᱩᱡᱳᱜᱽ ᱠᱚ ᱮᱢ ᱠᱟᱜ ᱵᱚᱱᱟ, ᱟᱨ ᱚᱱᱟ ᱠᱟᱹᱢᱤ ᱨᱮ ᱞᱟᱜᱟᱣ ᱫᱚᱨᱠᱟᱨ᱾ ᱛᱚ ᱟᱹᱞᱤᱧᱟᱜ ᱡᱚᱠᱷᱚᱱ ᱞᱤᱧ ᱯᱟᱲᱦᱟᱣ ᱟᱠᱟᱫ ᱜᱤᱫᱽᱨᱟᱹ ᱠᱷᱚᱱ ᱜᱮ, ᱛᱚ ᱯᱟᱲᱦᱟᱣ ᱥᱟᱛᱮ ᱥᱟᱛᱮ ᱜᱮ ᱢᱤᱫᱴᱮᱱ ᱞᱚᱠᱠᱷᱚ ᱛᱟᱦᱮᱸ ᱞᱮᱱ ᱛᱟᱹᱞᱤᱧᱟ, ᱢᱟᱱᱮ ᱯᱟᱲᱦᱟᱜ ᱠᱟᱹᱱᱟᱹᱧ ᱢᱟᱱᱮ ᱯᱟᱲᱦᱟᱣ ᱦᱤᱥᱟᱹᱵ ᱛᱮᱜᱮ, ᱴᱟᱨᱜᱮᱴ ᱤᱫᱤ ᱠᱟᱛᱮ ᱜᱤᱧ ᱞᱟᱦᱟᱜᱼᱟ᱾ ᱯᱟᱲᱦᱟᱣ ᱥᱟᱛᱮ ᱥᱟᱛᱮ ᱠᱟᱹᱢᱤ ᱠᱟᱡᱽ ᱠᱚ ᱚᱠᱟ ᱞᱮᱠᱟᱛᱮ ᱧᱟᱢᱚᱜᱼᱟ, ᱛᱚ ᱡᱚᱠᱷᱚᱱ ᱡᱩᱫᱤ ᱱᱤᱡᱮᱨᱟᱜ ᱡᱩᱫᱤ ᱪᱮᱥᱴᱟ ᱛᱟᱦᱮᱱᱟ, ᱛᱚ ᱱᱤᱦᱟᱹᱛ ᱜᱮ ᱦᱚᱨ ᱰᱟᱦᱟᱨ ᱫᱚ ᱚᱴᱳᱢᱮᱴᱤᱠ ᱜᱮ ᱧᱟᱢᱚᱜ ᱜᱮᱭᱟ᱾ ᱛᱚ ᱚᱱᱟ ᱦᱤᱥᱟᱹᱵ ᱛᱮ ᱡᱚᱠᱷᱚᱱ ᱜᱨᱮᱡᱩᱭᱮᱥᱚᱱ ᱠᱚᱞᱤᱧ ᱠᱚᱢᱯᱞᱤᱴ ᱠᱮᱜᱼᱟ, ᱛᱚ ᱯᱷᱨᱚᱢ ᱠᱚ ᱩᱰᱩᱠ ᱵᱟᱲᱟᱭᱮᱱᱟ, ᱯᱷᱨᱚᱢ ᱠᱚᱞᱤᱧ ᱮᱯᱞᱟᱭ ᱠᱮᱜᱼᱟ᱾ ᱯᱨᱚᱛᱷᱚᱢ ᱢᱤᱫ ᱵᱟᱨ ᱫᱷᱟᱣ ᱫᱚ ᱵᱟᱝᱞᱤᱧ ᱯᱟᱥ ᱫᱟᱲᱮ ᱠᱟᱣᱫᱟ ᱠᱚᱢᱯᱤᱴᱤᱴᱤᱵᱷ ᱮᱠᱡᱟᱢ ᱨᱮ᱾ ᱛᱚ ᱡᱮᱦᱮᱛᱩ ᱪᱮᱥᱴᱟ, ᱵᱟᱨᱮ ᱵᱟᱨᱮ ᱪᱮᱥᱴᱟ ᱛᱟᱦᱮᱸ ᱞᱮᱱ ᱠᱷᱟᱹᱛᱤᱨ ᱜᱮ ᱯᱟᱥ ᱦᱩᱭᱱᱟ᱾ ᱟᱨ ᱚᱱᱟ ᱜᱮᱞᱤᱧ ᱞᱟᱹᱭᱟ ᱡᱮ ᱡᱟᱦᱟᱸᱭ ᱜᱮ ᱟᱵᱚ ᱵᱚᱠᱚᱧ ᱛᱟᱠᱚ ᱥᱮ ᱢᱟᱹᱭ ᱵᱟᱹᱵᱩ ᱛᱟᱠᱚ ᱥᱮ ᱢᱤᱥᱨᱟ ᱵᱚᱭᱦᱟ ᱱᱩᱠᱩ ᱠᱚ ᱯᱟᱲᱦᱟᱜ ᱠᱟᱱᱟ, ᱛᱚ ᱟᱯᱮ ᱦᱚᱸ ᱢᱤᱫ ᱫᱤᱱ ᱱᱚᱣᱟ ᱞᱚᱠᱠᱷᱚ ᱫᱚᱦᱚᱭ ᱯᱮ, ᱯᱟᱲᱦᱟᱣ ᱫᱚ ᱯᱟᱲᱦᱟᱣ ᱢᱮᱫ ᱛᱮᱜᱮ ᱧᱮᱞ ᱯᱮ, ᱡᱮᱦᱮᱛᱩ ᱱᱚᱣᱟ ᱫᱚ ᱟᱵᱚᱱᱟᱜ ᱢᱤᱫᱴᱮᱱ ᱠᱮᱨᱤᱭᱟᱨ ᱠᱟᱱᱟ, ᱵᱷᱚᱵᱤᱥᱥᱚᱛ ᱠᱟᱱᱟ᱾ ᱟᱨ ᱱᱤᱛᱚᱜ ᱱᱟᱦᱟᱜ ᱠᱚᱢᱯᱤᱴᱤᱥᱚᱱ ᱡᱩᱜᱽ ᱨᱮ ᱛᱚ ᱤᱠᱳᱱᱚᱢᱤᱠᱮᱞᱤ ᱥᱟᱶᱛᱮ ᱡᱷᱚᱛᱚᱣᱟᱜ ᱜᱮᱭᱟᱱ ᱵᱮᱯᱟᱨ ᱛᱮᱦᱚᱸ ᱫᱚᱨᱠᱟᱨᱚᱜ ᱠᱟᱱᱟ᱾ ᱯᱨᱚᱛᱷᱚᱢᱚᱛᱚ ᱤᱠᱳᱱᱚᱢᱤᱠᱮᱞᱤ ᱛᱚ ᱫᱚᱨᱠᱟᱨ ᱠᱟᱱᱟ᱾ ᱦᱮᱸ, ᱚᱱᱟ ᱜᱮᱞᱤᱧ ᱞᱟᱹᱭᱟ ᱟᱨᱠᱤ᱾ ᱮᱠᱟᱞ, ᱮᱠᱟᱞ᱾ ᱱᱚᱣᱟ ᱠᱚᱫᱚ ᱟᱹᱰᱤ ᱟᱹᱰᱤ ᱢᱤᱫᱴᱟᱝ ᱵᱷᱟᱜᱮ ᱤᱱᱯᱷᱚᱨᱢᱮᱥᱚᱱ ᱵᱤᱱ ᱮᱢ ᱠᱮᱫ ᱛᱟᱵᱚᱱᱟ ᱟᱨᱠᱤ, ᱱᱚᱣᱟ ᱞᱟᱹᱜᱤᱫ ᱛᱮ ᱟᱹᱰᱤ ᱥᱟᱨᱦᱟᱣ᱾ ᱛᱚ ᱟᱨ ᱱᱤᱛᱚᱜᱟᱜ ᱫᱤᱱ ᱨᱮ ᱟᱹᱵᱤᱱ ᱡᱩᱫᱤ ᱵᱤᱱ ᱢᱮᱱᱟ ᱟᱨᱠᱤ, ᱥᱳᱥᱟᱞ ᱢᱤᱰᱤᱭᱟ ᱨᱮᱱᱟᱜ ᱵᱷᱟᱜᱮ ᱵᱟᱹᱲᱤᱡ ᱫᱤᱠᱴᱟᱜ ᱠᱟᱹᱴᱤᱡ ᱡᱩᱫᱤ ᱵᱤᱱ ᱞᱟᱹᱭᱟ ᱟᱹᱵᱤᱱᱟᱜ ᱤᱭᱟᱹᱛᱮ, ᱟᱹᱵᱤᱱᱟᱜ ᱳᱯᱤᱱᱤᱭᱚᱱ ᱛᱮ ᱟᱨᱠᱤ, ᱢᱟᱱᱮ ᱥᱳᱥᱟᱞ ᱢᱤᱰᱤᱭᱟ ᱛᱟᱞᱟ ᱛᱮᱦᱚᱸ ᱛᱚ ᱟᱹᱰᱤ ᱜᱤᱫᱽᱨᱟᱹ ᱠᱚ ᱢᱟᱱᱮ ᱠᱷᱟᱨᱟᱯ ᱥᱮᱫ ᱦᱚᱸᱠᱚ ᱪᱟᱞᱟᱜ ᱠᱟᱱ ᱛᱟᱵᱚᱱᱟ ᱟᱨ ᱵᱟᱹᱲᱤᱡ ᱥᱮᱫ ᱦᱚᱸ ᱟᱨᱠᱤ᱾ ᱛᱚ ᱟᱹᱞᱤᱧ ᱞᱤᱧ ᱢᱚᱱᱮᱭᱮᱫᱟ ᱟᱹᱵᱤᱱ ᱱᱚᱣᱟ ᱞᱤᱭᱮ ᱪᱮᱫ ᱵᱤᱱ ᱢᱮᱱᱟ ᱟᱨᱠᱤ, ᱛᱤᱱᱟᱹᱜ ᱴᱟ ᱵᱷᱟᱜᱮᱭᱟ ᱥᱮ ᱠᱷᱟᱨᱟᱯᱟ, ᱥᱮ ᱢᱟᱱᱮ ᱪᱮᱫ ᱵᱤᱱ ᱞᱟᱹᱭᱟᱜ ᱠᱷᱟᱱ ᱵᱷᱟᱜᱮᱭᱟ? ᱟᱪᱪᱷᱟ, ᱯᱳᱭᱞᱳ ᱨᱮᱜᱮ ᱞᱤᱧ ᱞᱟᱹᱭᱟ, ᱡᱷᱚᱛᱚ ᱡᱤᱱᱤᱥ ᱨᱮᱭᱟᱜ ᱜᱮ ᱵᱩᱜᱤ ᱵᱟᱹᱲᱤᱡ ᱵᱟᱨᱭᱟ ᱜᱮ ᱫᱤᱠ ᱢᱮᱱᱟᱜᱼᱟ᱾ ᱡᱮᱢᱚᱱ ᱢᱤᱫᱴᱮᱱ ᱠᱟᱛᱷᱟ ᱛᱮ ᱤᱧ ᱡᱮᱢᱚᱱ ᱦᱚᱲᱤᱧ ᱩᱯᱚᱠᱟᱨ ᱫᱟᱲᱮᱭᱟᱭᱟ, ᱦᱚᱲᱤᱧ ᱠᱩᱥᱤ ᱦᱚᱪᱚ ᱫᱟᱲᱮᱭᱟᱭᱟ, ᱥᱮ ᱚᱱᱟ ᱠᱟᱛᱷᱟ ᱛᱮᱜᱮ ᱦᱚᱲ ᱟᱨᱚ ᱫᱩᱠᱤᱧ ᱮᱢ ᱫᱟᱲᱮᱭᱟᱭᱟ᱾ ᱛᱚ ᱚᱱᱠᱟ ᱜᱮ ᱢᱳᱵᱟᱭᱤᱞ ᱨᱮᱭᱟᱜ ᱦᱚᱸ ᱢᱟᱱᱮ ᱵᱷᱟᱜᱮ ᱵᱟᱹᱲᱤᱡ ᱵᱟᱨᱭᱟ ᱫᱤᱠ ᱦᱮᱱᱟᱜᱼᱟ᱾ ᱛᱚ ᱟᱵᱚ ᱱᱤᱥᱪᱚᱭ ᱡᱩᱫᱤ ᱢᱚᱦᱚᱛ ᱩᱫᱽᱫᱮᱥᱥᱚ ᱛᱟᱦᱮᱱᱟ ᱟᱨ ᱢᱚᱦᱚᱛ ᱩᱫᱽᱫᱮᱥᱥᱚ ᱞᱤᱭᱮ ᱜᱮ ᱞᱟᱦᱟ ᱫᱚᱨᱠᱟᱨ ᱠᱟᱱᱟ, ᱵᱷᱟᱜᱮ ᱩᱫᱽᱫᱮᱥᱥᱚ ᱫᱤᱭᱮ ᱜᱮ, ᱛᱚ ᱵᱟᱹᱲᱤᱡᱟᱜ ᱠᱚᱫᱚ ᱵᱟᱫ ᱠᱟᱛᱮ ᱡᱟᱦᱟᱸ ᱠᱷᱚᱱ ᱢᱟᱱᱮ ᱯᱚᱡᱤᱴᱤᱵᱷ ᱡᱟᱦᱟᱸ ᱵᱷᱟᱜᱮ ᱫᱤᱠ, ᱚᱱᱟ ᱫᱤᱠ ᱠᱚ ᱦᱟᱛᱟᱣ ᱫᱚᱨᱠᱟᱨ ᱠᱟᱱᱟ᱾ ᱠᱤᱪᱷᱩ ᱫᱤᱱ ᱞᱟᱦᱟᱨᱮ ᱟᱹᱵᱤᱱ ᱦᱚᱸᱵᱤᱱ ᱧᱮᱞ ᱟᱠᱟᱫ ᱜᱮᱭᱟ ᱡᱮ ᱚᱱᱞᱟᱭᱤᱱ ᱠᱷᱚᱱ ᱜᱮ ᱠᱳᱱᱳ ᱨᱚᱠᱚᱢ ᱠᱳᱱᱳ ᱴᱨᱮᱱᱤᱝ ᱵᱟᱝ ᱦᱟᱛᱟᱣ ᱠᱟᱛᱮ UPSC ᱯᱟᱥ ᱠᱮᱜᱼᱟᱭ᱾ ᱛᱟᱨ ᱢᱟᱱᱮ ᱯᱚᱡᱤᱴᱤᱵᱷ ᱫᱤᱠ ᱠᱟᱱᱟ᱾ ᱡᱩᱫᱤ ᱤᱪᱪᱷᱟᱹ ᱛᱟᱦᱮᱱ ᱛᱟᱵᱚᱱᱟ ᱛᱚ ᱱᱚᱰᱮ ᱠᱷᱚᱱ ᱜᱮ ᱡᱷᱚᱛᱚ ᱨᱚᱠᱚᱢ ᱠᱚᱢᱯᱤᱴᱤᱴᱤᱵᱷ ᱮᱠᱡᱟᱢ ᱵᱚᱱ ᱯᱟᱥ ᱫᱟᱲᱮᱭᱟᱜᱼᱟ ᱵᱚᱱ᱾ ᱮᱠᱟᱞ᱾ ᱮᱠᱫᱚᱢ᱾ ᱛᱚ ᱟᱨ ᱱᱚᱣᱟ ᱢᱟᱱᱮ ᱯᱟᱲᱦᱟᱣ ᱛᱟᱞᱟ ᱛᱟᱞᱟᱛᱮ ᱡᱩᱫᱤ ᱱᱚᱣᱟ ᱴᱮᱠᱱᱤᱠᱮᱞ ᱠᱟᱹᱢᱤ ᱠᱚ ᱥᱮ ᱚᱱᱞᱟᱭᱤᱱ ᱠᱟᱹᱢᱤ ᱠᱚ, ᱡᱟᱦᱟᱸ ᱱᱤᱛᱚᱜ ᱫᱷᱚᱨᱚ ᱤᱭᱩᱴᱤᱭᱩᱵᱽ ᱢᱤᱫᱴᱟᱝ ᱯᱞᱟᱴᱯᱷᱚᱨᱢ ᱡᱩᱫᱤ ᱞᱤᱧ ᱢᱮᱱᱟ ᱟᱨᱠᱤ, ᱢᱤᱫᱴᱟᱝ ᱱᱚᱰᱮ ᱦᱚᱸ ᱢᱤᱫᱴᱟᱝ ᱡᱚᱵ ᱦᱚᱸᱭ ᱮᱢᱟ ᱠᱚ ᱠᱟᱱᱟ ᱥᱮ ᱢᱤᱫᱴᱟᱝ ᱠᱚ ᱤᱱᱠᱟᱢ ᱫᱟᱲᱮᱭᱟᱜ ᱠᱟᱱᱟ ᱟᱨᱠᱤ᱾ ᱛᱟᱦᱚᱞᱮ ᱯᱟᱲᱦᱟᱣ ᱛᱟᱞᱟ ᱛᱟᱞᱟᱛᱮ ᱡᱩᱫᱤ ᱚᱸᱰᱮ ᱫᱚ ᱠᱳᱱᱳ ᱩᱢᱮᱨ ᱫᱚ ᱵᱟᱭ ᱰᱤᱯᱮᱱᱰ ᱮᱫᱟ ᱟᱨᱠᱤ, ᱡᱩᱫᱤ ᱞᱤᱧ ᱢᱮᱱᱟ ᱟᱨᱠᱤ᱾ ᱪᱮᱫᱟᱜ ᱥᱮ ᱱᱚᱜᱼᱚᱭ ᱡᱟᱦᱟᱸᱭ ᱠᱚ ᱡᱩᱫᱤ ᱵᱚᱱ ᱧᱮᱞ ᱮᱫᱟ ᱡᱮ ᱱᱚᱜᱼᱚᱭ ᱡᱟᱫᱩ ᱠᱤᱥᱠᱩ ᱞᱮᱠᱟᱱ ᱠᱚ ᱟᱨᱚ ᱠᱟᱹᱴᱤᱡ ᱠᱟᱹᱴᱤᱡ ᱜᱤᱫᱽᱨᱟᱹ ᱦᱚᱭᱛᱳ ᱠᱤᱪᱷᱩ ᱠᱚ ᱤᱱᱠᱟᱢᱮᱫ ᱛᱟᱵᱚᱱᱟ, ᱦᱚᱭᱛᱳ ᱞᱤᱧ ᱢᱚᱱᱮᱭᱮᱫᱟ ᱟᱨᱠᱤ, ᱱᱚᱰᱮ ᱠᱷᱚᱱ ᱯᱟᱲᱦᱟᱣ ᱠᱚ ᱯᱟᱲᱦᱟᱜ ᱠᱟᱱᱟ᱾ ᱪᱮᱫᱟᱜ ᱥᱮ ᱛᱚ ᱱᱚᱝᱠᱟᱱᱟᱜ ᱡᱩᱫᱤ ᱠᱤᱪᱷᱩ ᱱᱤᱛᱚᱜ ᱠᱚ ᱥᱮᱬᱟᱭ ᱛᱟᱵᱚᱱᱟ, ᱟᱹᱞᱤᱧ ᱫᱚᱞᱤᱧ ᱢᱚᱱᱮᱭᱮᱫᱟ ᱡᱮ ᱟᱹᱰᱤ ᱜᱮ ᱢᱚᱡᱽ ᱦᱩᱭᱩᱜᱼᱟ ᱢᱤᱫᱴᱟᱝ ᱥᱳᱥᱟᱭᱴᱤ ᱥᱮ ᱟᱠᱚ ᱯᱷᱮᱢᱮᱞᱤ ᱥᱮ ᱢᱤᱫᱴᱟᱝ ᱟᱭᱟᱜ ᱵᱷᱚᱵᱤᱥᱥᱚᱛ ᱤᱭᱟᱹ ᱦᱚᱸ ᱟᱨᱠᱤ ᱱᱤᱛᱚᱜᱟᱜ ᱫᱤᱱ ᱨᱮ᱾ ᱛᱚ ᱟᱹᱵᱤᱱ ᱱᱚᱣᱟ ᱵᱟᱨᱮᱛᱮ ᱪᱮᱫ ᱵᱤᱱ ᱢᱮᱱᱟ? ᱢᱟᱱᱮ ᱯᱟᱲᱦᱟᱣ ᱛᱟᱞᱟ ᱛᱟᱞᱟᱛᱮ ᱡᱩᱫᱤ ᱠᱟᱹᱴᱤᱡ ᱠᱚ ᱥᱮᱬᱟᱭ ᱛᱟᱵᱚᱱᱟ ᱱᱚᱣᱟ, ᱢᱟᱱᱮ ᱵᱤᱵᱷᱤᱱᱱᱚ ᱱᱚᱣᱟ ᱤᱭᱩᱴᱤᱭᱩᱵᱽ ᱡᱮᱢᱚᱱ ᱤᱧ ᱢᱮᱱᱟ ᱟᱨᱠᱤ, ᱱᱤᱛᱚᱜ ᱫᱚ ᱤᱭᱩᱴᱤᱭᱩᱵᱽ ᱜᱮ ᱦᱚᱭᱛᱳ ᱵᱷᱟᱜᱮ ᱢᱤᱫᱴᱟᱝ ᱯᱞᱟᱴᱯᱷᱚᱨᱢ ᱛᱮᱭᱟᱨ ᱟᱠᱟᱱᱟ ᱥᱮ ᱢᱤᱫᱴᱟᱝ ᱡᱚᱵ ᱦᱚᱭᱛᱳ ᱮᱢᱟ ᱠᱚ ᱠᱟᱱᱟ ᱟᱨᱠᱤ, ᱡᱩᱫᱤ ᱞᱤᱧ ᱢᱮᱱᱟ ᱟᱨᱠᱤ, ᱡᱩᱫᱤ ᱵᱷᱟᱜᱮ ᱠᱟᱹᱢᱤ ᱠᱚᱨᱟᱣ ᱫᱟᱲᱮᱭᱟᱜᱼᱟ ᱟᱨᱠᱤ, ᱥᱮ ᱵᱷᱟᱜᱮ ᱠᱚ ᱠᱩᱥᱤᱭᱟᱛᱟᱭᱟ, ᱥᱮ ᱵᱷᱟᱜᱮ ᱠᱚᱱᱴᱮᱱᱴ ᱮ ᱛᱮᱭᱟᱨᱟ ᱟᱨᱠᱤ᱾ ᱛᱚ ᱟᱹᱞᱤᱧ ᱫᱚᱞᱤᱧ ᱢᱚᱱᱮᱭᱮᱫᱟ ᱡᱮ ᱟᱹᱵᱤᱱ ᱪᱮᱫ ᱵᱤᱱ ᱢᱚᱱᱮᱭᱟ ᱟᱨᱠᱤ ᱱᱚᱣᱟ ᱯᱟᱲᱦᱟᱣ ᱛᱟᱞᱟ ᱛᱟᱞᱟᱛᱮ ᱡᱩᱫᱤ, ᱪᱮᱫᱟᱜ ᱥᱮ ᱱᱩᱭ ᱡᱟᱫᱩ ᱠᱤᱥᱠᱩ ᱡᱩᱫᱤ ᱵᱚᱱ ᱧᱮᱞᱟ, ᱱᱩᱭ ᱛᱚ ᱱᱤᱛᱚᱜ 9 ᱨᱮ ᱥᱮ 10 ᱨᱮ ᱯᱟᱲᱦᱟᱜ ᱠᱟᱱᱟ, ᱱᱤᱛᱚᱜ ᱟᱡ ᱦᱚᱸ ᱯᱨᱟᱭᱵᱷᱮᱴ ᱮ ᱯᱟᱲᱦᱟᱣᱮᱫ ᱠᱚᱣᱟᱭ, ᱤᱭᱩᱴᱤᱭᱩᱵᱽ ᱪᱮᱱᱮᱞ ᱦᱚᱸᱭ ᱪᱟᱞᱟᱣ ᱮᱫᱟ, ᱟᱵᱟᱨ ᱤᱱᱠᱟᱢ ᱦᱩᱭᱩᱜ ᱠᱟᱱ ᱛᱟᱭᱟ, ᱱᱚᱣᱟ ᱫᱚ ᱢᱤᱫᱴᱟᱝ ᱟᱹᱰᱤ ᱢᱟᱨᱟᱝ ᱜᱮ ᱮᱪᱤᱵᱷᱢᱮᱱᱴ᱾ ᱟᱨ ᱯᱞᱟᱥ ᱟᱵᱟᱨ ᱵᱚᱭᱮᱥ ᱵᱟᱝ ᱦᱩᱭ ᱠᱟᱱ ᱛᱟᱭᱟ, ᱱᱚᱣᱟ ᱫᱚ ᱢᱤᱫᱴᱟᱝ ᱟᱵᱟᱨ ᱵᱚᱭᱮᱥ ᱵᱟᱝ ᱦᱩᱭ ᱠᱟᱱ ᱛᱟᱭᱟ᱾ ᱟᱵᱚ ᱫᱚ ᱪᱮᱫ ᱵᱚᱱ ᱢᱚᱱᱮᱭᱟ ᱡᱮ 18 ᱵᱚᱪᱷᱚᱨ ᱦᱩᱭ ᱞᱮᱱᱠᱷᱟᱱ ᱛᱚᱵᱮ ᱢᱤᱫᱴᱟᱝ ᱤᱱᱠᱟᱢ ᱨᱮᱱᱟᱜ ᱨᱟᱥᱛᱟ ᱛᱮᱭᱟᱨ ᱫᱟᱲᱮᱭᱟᱜᱼᱟ, ᱦᱮᱸ ᱥᱮ ᱵᱟᱝ? ᱛᱚ ᱱᱩᱭ ᱢᱟ 18 ᱵᱚᱪᱷᱚᱨ ᱞᱟᱦᱟ ᱨᱮᱜᱮ ᱢᱤᱫᱴᱟᱝ ᱛᱮᱭᱟᱨ ᱡᱩᱛ ᱠᱟᱱᱟ, ᱛᱟᱦᱚᱞᱮ ᱱᱚᱜᱼᱚ ᱱᱚᱣᱟ ᱢᱤᱫᱴᱟᱝ ᱟᱹᱰᱤ ᱢᱟᱨᱟᱝ ᱮᱪᱤᱵᱷ ᱞᱤᱧ ᱢᱚᱱᱮᱭᱮᱫᱟ ᱟᱨᱠᱤ, ᱡᱮ ᱱᱚᱝᱠᱟ ᱡᱩᱫᱤ ᱠᱚ ᱥᱮᱬᱟᱭ ᱛᱟᱵᱚᱱᱟ, ᱛᱚ ᱟᱹᱵᱤᱱ ᱪᱮᱫ ᱵᱤᱱ ᱢᱚᱱᱮᱭᱟ ᱱᱤᱛᱚᱜᱟᱜ ᱫᱤᱱ ᱨᱮ ᱱᱚᱣᱟ ᱠᱚ ᱢᱟᱱᱮ ᱛᱤᱱᱟᱹᱜ ᱜᱩᱨᱩᱛᱛᱚ ᱛᱟᱠᱚ ᱟᱨᱠᱤ ᱡᱷᱚᱛᱚ ᱥᱴᱩᱰᱮᱱᱴ ᱞᱟᱹᱜᱤᱫ ᱜᱮ? ᱪᱮᱫᱟᱜ ᱥᱮ ᱱᱚᱣᱟ ᱫᱚ ᱵᱟᱫᱷᱟ ᱵᱟᱹᱱᱩᱜᱼᱟ ᱥᱮ, ᱱᱚᱣᱟ ᱫᱚ ᱡᱟᱥᱴ ᱡᱤᱢᱮᱞ ᱟᱭᱰᱤ ᱠᱷᱩᱞᱟᱹᱣ ᱞᱮᱠᱷᱟᱱ ᱜᱮ ᱟᱨ ᱯᱷᱳᱱ ᱛᱟᱦᱮᱱ ᱠᱷᱟᱱ ᱜᱮ ᱦᱚᱭᱛᱳ ᱱᱚᱣᱟ ᱠᱟᱹᱢᱤ ᱫᱚ ᱠᱚᱨᱟᱣ ᱜᱟᱱᱚᱜᱼᱟ ᱟᱨᱠᱤ᱾ ᱛᱚ ᱟᱹᱞᱤᱧ ᱞᱤᱧ ᱞᱟᱹᱭᱟ, ᱦᱮᱸ, ᱟᱹᱵᱤᱱᱟᱜ ᱵᱮᱠᱛᱤᱜᱚᱛᱚ ᱟᱹᱞᱤᱧᱟᱜ ᱵᱮᱠᱛᱤᱜᱚᱛᱚ ᱢᱚᱛᱟᱢᱚᱛ ᱛᱮ ᱞᱟᱹᱭᱟᱭ, ᱱᱚᱣᱟ ᱠᱚ ᱥᱮᱬᱟ ᱫᱚᱨᱠᱟᱨ ᱠᱟᱱᱟ᱾ ᱠᱟᱨᱚᱱ ᱥᱮᱬᱟ ᱨᱮᱭᱟᱜ ᱫᱚ ᱵᱟᱠᱚ ᱞᱟᱹᱭᱟ, ᱠᱳᱱᱳ ᱩᱢᱮᱨ ᱵᱟᱝ ᱦᱩᱭ ᱫᱟᱲᱮᱭᱟᱜᱼᱟ᱾ ᱛᱚ ᱩᱱᱤ ᱢᱤᱫᱴᱮᱱ ᱵᱷᱟᱜᱮ ᱡᱟᱭᱜᱟ ᱨᱮ, ᱡᱮᱢᱚᱱ ᱡᱟᱫᱩ ᱠᱤᱥᱠᱩ, ᱵᱷᱟᱜᱮ ᱡᱟᱭᱜᱟ ᱨᱮ ᱪᱟᱞᱟᱣ ᱠᱟᱱᱟᱭ, ᱱᱤᱛᱚᱜ ᱤᱝᱞᱤᱥ ᱛᱮ ᱨᱚᱲᱮᱫᱼᱟᱭ, ᱠᱚᱱᱴᱮᱱᱴ ᱠᱚ ᱵᱮᱱᱟᱣᱮᱫᱼᱟᱭ, ᱡᱷᱚᱛᱚ ᱜᱚᱴᱟ ᱫᱤᱥᱚᱢ ᱡᱟᱠᱟᱛ ᱦᱚᱲ ᱠᱚ ᱯᱷᱚᱞᱳᱭᱮᱫ ᱛᱟᱭᱟ, ᱡᱮ ᱢᱤᱫᱴᱮᱱ ᱟᱛᱳ ᱴᱚᱞᱟ ᱯᱟᱲᱟ ᱨᱮ ᱛᱟᱦᱮᱸ ᱠᱟᱛᱮ ᱨᱮᱦᱚᱸ ᱡᱮ ᱱᱚᱝᱠᱟ ᱤᱝᱞᱤᱥ ᱛᱮ ᱨᱚᱲ ᱜᱟᱱᱚᱜᱼᱟ, ᱟᱹᱰᱤ ᱟᱪᱪᱷᱟ ᱥᱟᱺᱦᱤᱡ, ᱢᱟᱱᱮ ᱵᱷᱟᱜᱮ ᱥᱟᱺᱦᱤᱡ ᱨᱚᱲ ᱜᱟᱱᱚᱜᱼᱟ ᱟᱨᱠᱤ᱾ ᱮᱵᱚᱝ ᱱᱤᱡᱮᱨᱟᱜ ᱪᱮᱥᱴᱟ ᱛᱟᱦᱮᱸ ᱞᱮᱱᱠᱷᱟᱱ ᱜᱮ᱾ ᱦᱮᱸ, ᱛᱚ ᱚᱱᱠᱟ ᱜᱮ ᱟᱵᱚᱨᱮᱱ ᱟᱨᱦᱚᱸ ᱟᱭᱢᱟ ᱢᱟᱹᱭ ᱵᱟᱹᱵᱩ ᱛᱟᱠᱚ ᱥᱳᱥᱟᱞ ᱢᱤᱰᱤᱭᱟ ᱨᱮ ᱧᱮᱞᱮᱫ ᱠᱚᱣᱟ, ᱵᱤᱵᱷᱤᱱᱱᱚ ᱪᱮᱱᱮᱞ ᱦᱮᱱᱟᱜ ᱛᱟᱠᱚᱣᱟ, ᱤᱝᱞᱤᱥ ᱠᱷᱚᱱ ᱮᱦᱚᱵ ᱠᱟᱛᱮ ᱵᱤᱵᱷᱤᱱᱱᱚ ᱨᱚᱠᱚᱢ ᱠᱚᱱᱴᱮᱱᱴ ᱥᱟᱱᱛᱟᱲ ᱵᱤᱵᱷᱤᱱᱱᱚ ᱵᱷᱟᱥᱟᱛᱮ᱾ ᱛᱚ ᱥᱟᱹᱨᱤ ᱠᱟᱛᱷᱟ ᱞᱟᱹᱭ ᱠᱟᱱᱟ, ᱚᱱᱮ ᱢᱟᱱᱮ ᱤᱪᱪᱷᱟᱹ ᱛᱟᱦᱮᱱ ᱫᱚᱨᱠᱟᱨ, ᱟᱨ ᱚᱵᱚᱥᱥᱳᱭ ᱤᱪᱪᱷᱟᱹ ᱛᱟᱦᱮᱸ ᱞᱮᱱᱠᱷᱟᱱ ᱜᱮ ᱩᱯᱟᱹᱭ ᱮᱢᱟ ᱵᱚᱱᱟᱭ᱾ ᱟᱨ ᱱᱚᱣᱟ ᱠᱚᱫᱚ ᱱᱤᱛᱚᱜ ᱫᱚᱨᱠᱟᱨᱚᱜ ᱠᱟᱱᱟ, ᱱᱤᱛᱚᱜ ᱥᱳᱥᱟᱞ ᱢᱤᱰᱤᱭᱟ ᱱᱚᱣᱟ ᱢᱮᱱᱴᱮᱱ, ᱚᱵᱚᱥᱥᱳᱭ ᱵᱟᱹᱲᱤᱡ ᱫᱤᱠ ᱦᱚᱸ ᱢᱮᱱᱟᱜᱼᱟ, ᱠᱤᱱᱛᱩ ᱵᱟᱹᱲᱤᱡ ᱫᱤᱠ ᱫᱚ ᱵᱟᱹᱞᱤᱧ ᱞᱟᱹᱭᱟ, ᱚᱱᱟ ᱠᱷᱚᱱ ᱫᱚ ᱮᱵᱷᱚᱭᱮᱰ ᱜᱮ ᱛᱟᱦᱮᱱ ᱫᱚᱨᱠᱟᱨ᱾ ᱡᱮᱢᱚᱱ ᱠᱤᱪᱷᱩ ᱯᱷᱨᱤ ᱯᱷᱟᱭᱟᱨ ᱦᱟᱹᱵᱤ ᱡᱟᱹᱵᱤ ᱠᱚ ᱠᱷᱮᱞᱮᱜᱼᱟ, ᱚᱱᱠᱟᱱᱟᱜ ᱠᱚ ᱛᱚ ᱥᱟᱦᱟ ᱜᱮ ᱫᱚᱨᱠᱟᱨ ᱠᱟᱱᱟ᱾ ᱵᱷᱟᱜᱮ ᱢᱚᱦᱚᱛ ᱩᱫᱽᱫᱮᱥᱥᱚ ᱨᱮ ᱠᱟᱹᱢᱤ ᱨᱮ ᱞᱟᱜᱟᱣ ᱞᱮᱱᱠᱷᱟᱱ ᱠᱮᱨᱤᱭᱟᱨ ᱫᱚ ᱵᱮᱱᱟᱜ ᱜᱮᱭᱟ ᱱᱚᱰᱮ ᱠᱷᱚᱱ᱾ ᱫᱚᱨᱠᱟᱨᱚᱜ ᱠᱟᱱᱟ ᱱᱤᱦᱟᱹᱛ ᱮᱠᱟᱞ, ᱮᱠᱟᱞ᱾ ᱱᱮᱛᱟᱨᱟᱜ ᱫᱤᱱ᱾ ᱪᱮᱫᱟᱜ ᱥᱮ ᱱᱚᱣᱟ ᱡᱩᱫᱤ ᱟᱨᱚ ᱡᱩᱫᱤ ᱞᱤᱧ ᱞᱟᱹᱭᱟ ᱟᱨᱠᱤ, ᱵᱤᱵᱷᱤᱱᱱᱚ ᱡᱮᱢᱚᱱ ᱱᱚᱜᱼᱚᱭ ᱠᱷᱩᱫ ᱜᱮ ᱟᱹᱞᱤᱧ ᱦᱚᱭᱛᱳ ᱱᱚᱣᱟ ᱦᱚᱭᱛᱳ ᱟᱹᱰᱤ ᱪᱮᱱᱮᱞ ᱨᱮ ᱵᱟᱹᱞᱤᱧ ᱞᱟᱹᱭ ᱠᱟᱫᱟ, ᱱᱤᱡᱮᱨᱤᱡ ᱵᱷᱟᱭ ᱜᱮ ᱟᱨᱠᱤ, ᱱᱚᱣᱟ ᱫᱚ ᱦᱚᱲᱟᱜ ᱠᱟᱛᱷᱟ ᱫᱚ ᱵᱟᱹᱞᱤᱧ ᱞᱟᱹᱭ ᱫᱟ, ᱴᱷᱤᱠ ᱟᱪᱷᱮ? ᱡᱮᱦᱮᱛᱩ ᱩᱱᱤ ᱡᱟᱥᱴ ᱢᱟᱫᱽᱫᱷᱚᱢᱤᱠ ᱯᱟᱥ ᱠᱟᱫᱟ, ᱴᱷᱤᱠ ᱟᱪᱷᱮ, ᱠᱤᱱᱛᱩ ᱱᱤᱛᱚᱜ ᱩᱱᱤ ᱠᱚᱢᱯᱤᱭᱩᱴᱟᱨ ᱨᱮᱱᱟᱜ ᱠᱳᱱᱳ ᱠᱳᱨᱥ ᱵᱟᱭ ᱠᱚᱨᱟᱣ ᱠᱟᱫᱟ, ᱡᱟᱥᱴ ᱠᱤᱱᱛᱩ ᱤᱭᱩᱴᱤᱭᱩᱵ ᱠᱷᱚᱱ ᱜᱮ ᱥᱮᱬᱟ ᱠᱟᱛᱮ ᱱᱤᱛᱚᱜ ᱠᱤᱱᱛᱩ ᱱᱚᱜᱼᱚᱭ ᱱᱩᱱᱟᱹᱜ ᱥᱮᱨᱮᱧ ᱠᱚ ᱢᱟᱱᱮ ᱨᱮᱠᱚᱨᱰᱚᱜ ᱠᱟᱱᱟ, ᱱᱩᱱᱟᱹᱜ ᱞᱟᱠᱷ ᱞᱟᱠᱷ ᱵᱷᱤᱭᱩ ᱦᱤᱡᱩᱜ ᱠᱟᱱᱟ, ᱛᱟᱦᱚᱞᱮ ᱱᱚᱣᱟ ᱢᱤᱫᱴᱟᱝ ᱟᱹᱰᱤ ᱢᱟᱨᱟᱝ ᱮᱪᱤᱵᱷ ᱞᱤᱧ ᱢᱚᱱᱮᱭᱮᱫᱟ᱾ ᱡᱟᱥᱴ ᱦᱚᱭᱛᱳ ᱵᱟᱠᱷᱟᱱ, ᱮᱠᱫᱚᱢ᱾ ᱦᱚᱭᱛᱳ ᱟᱹᱞᱤᱧ ᱫᱚ ᱥᱮᱫᱤᱱ ᱞᱤᱧ ᱥᱴᱟᱨᱴ ᱠᱟᱫᱟ, ᱟᱹᱞᱤᱧ ᱛᱚ ᱱᱤᱛᱚᱜ ᱫᱷᱚᱨᱚ ᱢᱟᱥᱴᱟᱨ ᱰᱤᱜᱽᱨᱤ ᱪᱟᱞᱟᱜ ᱠᱟᱱ ᱛᱟᱹᱞᱤᱧᱟ, ᱟᱨ ᱟᱡ ᱢᱟ HS ᱦᱚᱸ ᱵᱟᱭ ᱠᱚᱢᱯᱞᱤᱴ ᱠᱟᱫᱟ ᱟᱨᱠᱤ᱾ ᱟᱫᱚ ᱱᱚᱰᱮ ᱜᱮᱞᱤᱧ ᱵᱩᱡᱽ ᱮᱫᱟ ᱡᱮ ᱰᱤᱜᱽᱨᱤ ᱠᱷᱚᱱ ᱦᱚᱸ ᱱᱤᱛᱚᱜ ᱱᱚᱣᱟ ᱴᱮᱠᱱᱤᱠᱮᱞ ᱡᱩᱫᱤ ᱱᱚᱞᱮᱡᱽ ᱥᱮᱬᱟ ᱫᱟᱲᱮᱭᱟᱜᱼᱟᱭ, ᱢᱟᱱᱮ ᱩᱱᱤ ᱠᱤᱱᱛᱩ ᱵᱤᱥᱟᱞ ᱢᱟᱨᱟᱝ ᱢᱤᱫᱴᱟᱝ ᱡᱟᱭᱜᱟ ᱨᱮ ᱯᱳᱸᱪᱷᱟᱣ ᱫᱟᱲᱮᱭᱟᱜᱼᱟ ᱢᱮᱱᱛᱮ ᱞᱤᱧ ᱢᱚᱱᱮᱭᱮᱫᱟ᱾ ᱪᱮᱫᱟᱜ ᱥᱮ ᱯᱨᱚᱛᱤᱴᱤ ᱠᱟᱹᱢᱤ ᱨᱮᱭᱟᱜ ᱦᱚᱨ ᱰᱟᱦᱟᱨ ᱛᱚ ᱢᱮᱱᱟᱜ ᱜᱮᱭᱟ, ᱛᱚ ᱩᱱᱤ ᱱᱚᱣᱟ ᱞᱟᱦᱟᱛᱮ ᱰᱟᱦᱟᱨ ᱛᱮ ᱞᱟᱦᱟ ᱤᱫᱤ ᱠᱟᱱᱟᱭ, ᱛᱚ ᱩᱱᱤ ᱫᱚ ᱚᱵᱚᱥᱥᱳᱭ ᱜᱮ ᱚᱱᱟ ᱨᱮᱱᱟᱜ ᱯᱷᱚᱞ ᱫᱚ ᱧᱟᱢ ᱜᱮᱭᱟᱭ ᱛᱚ᱾ ᱦᱮᱸ᱾ ᱡᱮᱢᱚᱱ ᱫᱷᱚᱨᱚ ᱱᱚᱣᱟ ᱟᱨᱚ ᱡᱩᱫᱤ, ᱡᱮᱢᱚᱱ ᱫᱷᱚᱨᱚ ᱱᱤᱛᱚᱜ ᱡᱩᱫᱤ ᱵᱤᱱ ᱢᱮᱱᱟ ᱡᱮ ᱞᱚᱵᱚ ᱦᱟᱸᱥᱫᱟ ᱟᱨᱠᱤ, ᱩᱱᱤ ᱢᱟ ᱦᱚᱭᱛᱳ ᱱᱤᱛᱚᱜ ᱢᱤᱫᱴᱟᱝ ᱵᱤᱥᱟᱞ ᱢᱤᱫᱴᱟᱝ ᱤᱱᱰᱤᱭᱟ ᱨᱮᱱ ᱡᱩᱫᱤ ᱩᱱᱤ ᱦᱚᱸ ᱞᱤᱧ ᱢᱮᱱᱟ ᱟᱨᱠᱤ, ᱵᱤᱥᱟᱞ ᱢᱤᱫᱴᱟᱝ ᱱᱤᱛᱚᱜ ᱜᱚᱴᱟ ᱥᱟᱱᱛᱟᱲ ᱠᱚ ᱴᱷᱟᱹᱣᱠᱟᱹᱭ ᱠᱟᱱᱟ, not only Santal, ᱜᱚᱴᱟ ᱮᱢᱱᱤ ᱟᱫᱟᱨᱥ ᱠᱚᱢᱤᱭᱩᱱᱤᱴᱤ ᱠᱚᱦᱚᱸ ᱠᱚ ᱡᱷᱚᱛᱚ ᱠᱚ ᱴᱷᱟᱹᱣᱠᱟᱹᱭ ᱠᱟᱱᱟ ᱟᱨᱠᱤ᱾ ᱮᱠᱟᱞ, ᱮᱠᱟᱞ᱾ ᱛᱟᱦᱚᱞᱮ ᱱᱚᱣᱟ ᱦᱚᱸ ᱢᱤᱫᱴᱟᱝ ᱱᱤᱛᱚᱜ ᱥᱳᱥᱟᱞ ᱢᱤᱰᱤᱭᱟ ᱨᱮ ᱡᱮ ᱢᱟᱱᱮ ᱦᱚᱭᱛᱳ ᱢᱟᱱᱮ ᱪᱟᱹᱠᱨᱤ ᱠᱷᱚᱱ ᱦᱚᱸ ᱦᱚᱭᱛᱳ ᱢᱤᱫᱴᱟᱝ ᱵᱷᱟᱜᱮ ᱯᱞᱟᱴᱯᱷᱚᱨᱢ ᱥᱮ ᱵᱷᱚᱵᱤᱥᱥᱚᱛ ᱢᱤᱫᱴᱟᱝ ᱮᱢ ᱫᱟᱲᱮᱭᱟᱜᱼᱟ ᱟᱨᱠᱤ, ᱴᱷᱤᱠ ᱴᱷᱟᱠ ᱡᱩᱫᱤ ᱠᱟᱹᱢᱤᱭᱟ ᱟᱨᱠᱤ᱾ ᱚᱱᱟᱛᱮ ᱟᱹᱞᱤᱧᱟᱜ ᱚᱯᱤᱱᱤᱭᱚᱱ ᱫᱚᱭ ᱢᱮᱱᱟ ᱯᱟᱲᱦᱟᱣ ᱛᱟᱞᱟ ᱛᱟᱞᱟᱛᱮ ᱱᱚᱣᱟ ᱠᱚᱦᱚᱸ ᱱᱤᱛᱚᱜ ᱡᱟᱦᱟᱸᱭ ᱩᱱᱟᱹᱜ ᱡᱟᱦᱟᱸ ᱡᱟᱭᱜᱟ ᱨᱮ ᱪᱟᱞᱟᱣ ᱠᱟᱱᱟᱭ ᱩᱱᱤ, ᱛᱚ ᱱᱤᱥᱪᱚᱭ ᱪᱟᱹᱠᱨᱤ ᱠᱷᱚᱱ ᱦᱚᱸ ᱟᱥᱟ ᱠᱚᱨᱤ ᱩᱱᱤ ᱵᱷᱟᱜᱮ ᱤᱱᱠᱟᱢ ᱫᱟᱭ, ᱟᱹᱞᱤᱧᱟᱜ ᱢᱟᱱᱮ ᱢᱚᱛᱟᱢᱚᱛ ᱛᱮ ᱞᱟᱹᱭᱟ ᱟᱹᱞᱤᱧᱟᱜ ᱢᱮᱱᱛᱮ᱾ ᱚᱵᱚᱥᱥᱳᱭ, ᱚᱵᱚᱥᱥᱳᱭ᱾ ᱚᱱᱟ ᱛᱮᱜᱮ ᱛᱚ ᱱᱚᱣᱟ ᱠᱚ ᱢᱟᱱᱮ ᱜᱟᱞᱚᱪ ᱛᱟᱞᱟᱛᱮ ᱡᱩᱫᱤ ᱠᱚ ᱧᱮᱞ ᱛᱟᱵᱚᱱᱟ ᱥᱮ ᱟᱹᱰᱤ ᱦᱚᱲ ᱛᱚ ᱦᱚᱭᱛᱳ ᱡᱟᱦᱟᱸᱭ ᱠᱚ ᱧᱮᱞ ᱫᱚᱠᱚ ᱧᱮᱞ ᱮᱫᱟ, ᱠᱤᱱᱛᱩ ᱱᱚᱰᱮ ᱠᱷᱚᱱ ᱪᱮᱫ ᱞᱮᱠᱟ ᱠᱟᱛᱮ ᱤᱱᱠᱟᱢ ᱦᱩᱭᱩᱜ ᱠᱟᱱᱟ ᱚᱱᱟ ᱫᱚ ᱠᱤᱱᱛᱩ ᱦᱚᱭᱛᱳ ᱟᱹᱰᱤ ᱦᱚᱲ ᱫᱚ ᱵᱟᱠᱚ ᱵᱩᱡᱽ ᱫᱟᱲᱮᱭᱟᱜ ᱠᱟᱱᱟ, ᱟᱹᱞᱤᱧᱟᱜ ᱢᱚᱱᱮ ᱫᱚ ᱢᱮᱱᱟ ᱟᱨᱠᱤ᱾ ᱩᱱ ᱨᱮᱜᱮ ᱢᱟᱱᱮ ᱡᱩᱫᱤ ᱠᱤᱪᱷᱩ ᱥᱳᱥᱟᱞ ᱚᱱᱟ ᱴᱮᱠᱱᱤᱠᱮᱞ ᱳᱣᱟᱨᱠ ᱠᱚ ᱠᱟᱹᱴᱤᱡ ᱠᱚ ᱥᱮᱬᱟᱭ ᱛᱟᱵᱚᱱᱟ ᱥᱮ ᱵᱤᱵᱷᱤᱱᱱᱚ ᱚᱱᱞᱟᱭᱤᱱ ᱨᱮᱱᱟᱜ ᱠᱟᱹᱢᱤ ᱡᱩᱫᱤ ᱠᱚ ᱥᱮᱬᱟᱭ ᱛᱟᱵᱚᱱᱟ, ᱟᱹᱞᱤᱧ ᱫᱚᱞᱤᱧ ᱢᱚᱱᱮᱭᱮᱫᱟ ᱦᱚᱭᱛᱳ ᱢᱤᱫᱴᱟᱝ ᱟᱹᱰᱤ, ᱚᱱᱟ ᱫᱚᱞᱤᱧ ᱞᱟᱹᱭᱫᱟ, ᱡᱟᱦᱟᱸ ᱫᱚ ᱦᱚᱭᱛᱳ ᱟᱡᱟᱜ ᱥᱚᱯᱱᱚ ᱛᱮ ᱵᱟᱭ ᱧᱟᱢ ᱵᱟᱲᱟ ᱠᱟᱫᱟ ᱡᱮ ᱱᱩᱱ ᱢᱟᱨᱟᱝ ᱡᱟᱭᱜᱟ ᱨᱮ ᱯᱳᱸᱪᱷᱟᱜᱼᱟ ᱢᱮᱱᱛᱮ, ᱚᱱᱠᱟᱱ ᱡᱟᱭᱜᱟ ᱨᱮ ᱯᱳᱸᱪᱷᱟᱣ ᱫᱟᱲᱮᱭᱟᱜᱼᱟ ᱟᱨᱠᱤ, ᱢᱟᱱᱮ ᱤᱧᱟᱹᱜ ᱢᱚᱱᱮ ᱦᱩᱭᱩᱜ ᱠᱟᱱᱟ᱾ ᱟᱨ ᱱᱚᱣᱟ ᱨᱮᱭᱟᱜ ᱥᱩᱵᱤᱫᱷᱟ ᱫᱚ ᱪᱮᱫ, ᱱᱤᱡᱮᱨᱟᱜ ᱞᱮᱠᱟᱛᱮ ᱠᱟᱹᱢᱤ ᱜᱟᱱᱚᱜᱼᱟ ᱟᱨᱠᱤ, ᱱᱤᱡᱮᱨᱟᱜ ᱴᱟᱭᱤᱢ ᱩᱰᱩᱠ ᱠᱟᱛᱮ᱾ ᱦᱳᱭ, ᱱᱚᱣᱟ ᱫᱚ ᱚᱠᱚᱭ ᱴᱷᱮᱱ ᱦᱚᱸ ᱰᱤᱯᱮᱱᱰ ᱫᱚ ᱵᱟᱵᱤᱱ ᱛᱟᱦᱮᱱ ᱠᱟᱱᱟ ᱟᱨᱠᱤ, ᱚᱠᱚᱭᱟᱜ ᱚᱫᱷᱤᱱ ᱨᱮ ᱵᱟᱵᱤᱱ ᱛᱟᱦᱮᱱ ᱠᱟᱱᱟ, ᱡᱩᱫᱤ ᱵᱤᱱ ᱢᱮᱱᱟ᱾ ᱚᱠᱚᱭᱟᱜ ᱚᱫᱷᱤᱱ ᱨᱮ ᱱᱤᱛᱚᱜ ᱡᱮ 10ᱴᱟ ᱠᱷᱚᱱ 4ᱴᱟ ᱠᱚᱨᱟᱣ ᱦᱩᱭᱩᱜ ᱛᱤᱧᱟᱹ, ᱚᱱᱠᱟ ᱫᱚ ᱵᱟᱝ᱾ ᱚᱠᱚᱭ ᱛᱤᱨᱮ ᱴᱟᱭᱤᱢ ᱮ ᱧᱟᱢ ᱮᱫᱟ, ᱩᱱᱤ ᱟᱭᱟᱜ ᱴᱟᱭᱤᱢ ᱨᱮ ᱠᱟᱹᱢᱤ ᱨᱮ ᱞᱟᱜᱟᱣ ᱫᱟᱲᱮᱭᱟᱜ ᱛᱟᱭ ᱠᱟᱱᱟ᱾ ᱱᱚᱣᱟ ᱠᱷᱩᱵ ᱵᱷᱟᱜᱮ ᱢᱤᱫᱴᱮᱱ ᱢᱟᱱᱮ ᱥᱩᱡᱳᱜᱽ᱾ ᱱᱚᱣᱟ ᱜᱮᱛᱚ ᱟᱵᱚᱨᱮᱱ ᱢᱟᱱᱮ ᱡᱩᱣᱟᱹᱱ ᱠᱚ ᱱᱤᱛᱚᱜ ᱟᱹᱰᱤ ᱦᱚᱲ ᱠᱚ ᱵᱟᱠᱚ ᱵᱩᱡᱽ ᱮᱫᱟ᱾ ᱪᱮᱫᱟᱜ ᱥᱮ ᱟᱹᱞᱤᱧ ᱱᱚᱜᱼᱚᱭ ᱛᱚ ᱢᱟᱥᱴᱟᱨ ᱰᱤᱜᱽᱨᱤ ᱪᱟᱞᱟᱜ ᱠᱟᱱᱟ, ᱚᱱᱟ ᱛᱮᱜᱮ ᱟᱹᱞᱤᱧ ᱢᱚᱱᱮ ᱠᱮᱫᱟ ᱵᱟᱝ, ᱱᱤᱛᱚᱜ ᱫᱚ ᱥᱩᱫᱷᱩ ᱯᱟᱲᱦᱟᱣ ᱥᱮᱬᱟ ᱠᱟᱛᱮ ᱦᱚᱸ ᱵᱟᱝ ᱜᱟᱱᱚᱜᱼᱟ᱾ ᱱᱤᱛᱚᱜ ᱮᱢᱚᱱ ᱯᱚᱡᱤᱥᱚᱱ ᱡᱩᱜᱽ ᱦᱤᱡᱩᱜ ᱠᱟᱱᱟ, ᱟᱹᱵᱤᱱ ᱢᱟᱱᱮ ᱫᱚᱢᱮ ᱢᱟᱱᱮ ᱜᱮᱭᱟᱱ ᱚᱨᱡᱚᱱ ᱠᱟᱛᱮ ᱦᱚᱸ ᱡᱩᱫᱤ ᱱᱤᱛᱚᱜ ᱱᱚᱣᱟ ᱴᱮᱠᱱᱤᱠᱮᱞ ᱥᱮ ᱱᱚᱣᱟ ᱥᱳᱥᱟᱞ ᱢᱤᱰᱤᱭᱟ ᱯᱷᱤᱞᱰ ᱨᱮ ᱡᱩᱫᱤ ᱵᱟᱹᱵᱤᱱ ᱥᱚᱫᱚᱨᱟ ᱥᱮ ᱵᱟᱹᱵᱤᱱ ᱦᱤᱡᱩᱜᱼᱟ, ᱟᱹᱞᱤᱧ ᱫᱚᱞᱤᱧ ᱢᱚᱱᱮᱭᱮᱫᱟ ᱦᱚᱭᱛᱳ ᱵᱷᱚᱵᱤᱥᱥᱚᱛ ᱠᱤᱱᱛᱩ ᱟᱹᱰᱤ ᱤᱭᱟᱹ ᱥᱮᱫ ᱪᱟᱞᱟᱣ ᱫᱟᱲᱮᱭᱟᱜᱼᱟ᱾ ᱪᱮᱫᱟᱜ ᱥᱮ ᱜᱚᱵᱷᱚᱨᱱᱢᱮᱱᱴ ᱫᱚ ᱱᱚᱜᱼᱚ ᱱᱚᱝᱠᱟ ᱡᱩᱫᱤ ᱵᱤᱵᱷᱤᱱᱱᱚ ᱱᱚᱜᱼᱚᱭ ᱡᱟ ᱤᱭᱟᱹ ᱠᱚ ᱪᱟᱞᱟᱜ ᱠᱟᱱᱟ ᱟᱨᱠᱤ, ᱢᱟᱢᱞᱟ ᱥᱮ ᱢᱤᱫᱴᱟᱝ ᱤᱭᱟᱹ ᱠᱚ ᱡᱟᱦᱟᱸ ᱢᱚᱠᱚᱫᱫᱚᱢᱟ ᱠᱚ ᱦᱩᱭᱩᱜ ᱠᱟᱱᱟ, ᱢᱮᱱᱟᱜᱼᱟ ᱟᱨᱠᱤ᱾ ᱦᱳᱭ, ᱦᱳᱭ᱾ ᱵᱤᱵᱷᱤᱱᱱᱚ ᱠᱤᱱᱛᱩ ᱚᱱᱟ ᱴᱤᱪᱟᱨ ᱞᱟᱭᱤᱱ ᱡᱩᱫᱤ ᱵᱚᱱᱫᱚᱜᱼᱟ, ᱛᱟᱦᱚᱞᱮ ᱱᱤᱥᱪᱚᱭ ᱮᱴᱟᱜ ᱞᱟᱭᱤᱱ ᱫᱷᱟᱱᱫᱟ ᱦᱩᱭᱩᱜ ᱜᱮᱭᱟ᱾ ᱥᱩᱫᱷᱩ ᱢᱟᱥᱴᱟᱨᱤᱧ ᱵᱮᱱᱟᱜᱼᱟ, ᱚᱱᱟ ᱩᱫᱽᱫᱮᱥᱥᱚ ᱛᱮ ᱯᱟᱲᱦᱟᱣ ᱞᱮᱠᱷᱟᱱ ᱛᱚ ᱵᱟᱝ ᱜᱟᱱᱚᱜᱼᱟ, ᱮᱴᱟᱜ ᱦᱳᱭ, ᱪᱮᱫᱟᱜ ᱥᱮ ᱚᱱᱟ ᱛᱮᱜᱮ ᱯᱟᱨᱴ ᱴᱟᱭᱤᱢ ᱠᱚ, ᱱᱚᱜᱼᱚ ᱱᱟ ᱠᱚ ᱡᱩᱫᱤ ᱠᱚ ᱯᱟᱨᱴ ᱴᱟᱭᱤᱢ ᱦᱤᱥᱟᱹᱵ ᱛᱮ ᱡᱩᱫᱤ ᱱᱚᱣᱟ ᱵᱮᱥᱤ ᱫᱚ ᱵᱟᱝ, 1 ᱜᱷᱚᱱᱴᱟ ᱛᱷᱮᱠᱮ 2 ᱜᱷᱚᱱᱴᱟ ᱡᱩᱫᱤ ᱠᱚ ᱮᱢ ᱤᱫᱤ ᱛᱟᱵᱚᱱᱟ, ᱟᱹᱞᱤᱧ ᱫᱚᱞᱤᱧ ᱢᱚᱱᱮᱭᱮᱫᱟ ᱟᱹᱰᱤ ᱢᱚᱡᱽ ᱦᱩᱭᱩᱜᱼᱟ᱾ ᱢᱤᱫᱴᱟᱝ ᱥᱳᱥᱟᱭᱴᱤ ᱦᱚᱸ ᱯᱞᱟᱥ ᱟᱭᱟᱜ ᱞᱟᱭᱤᱯᱷ ᱦᱚᱸ ᱢᱤᱫᱴᱟᱝ ᱵᱷᱟᱜᱮ ᱢᱤᱫᱴᱟᱝ ᱱᱟᱜᱟᱢ ᱦᱚᱸᱭ ᱛᱮᱭᱟᱨ ᱫᱟᱲᱮᱭᱟᱜᱼᱟ ᱟᱨᱠᱤ ᱱᱚᱰᱮ᱾ ᱪᱮᱫᱟᱜ ᱥᱮ ᱱᱤᱛᱚᱜ ᱤᱝᱞᱤᱥ ᱵᱟᱭ ᱵᱟᱲᱟᱭ ᱨᱮᱦᱚᱸ ᱦᱚᱭᱛᱳ ᱦᱤᱱᱫᱤ ᱠᱚᱱᱴᱮᱱᱴ ᱛᱮ ᱥᱮᱬᱟ ᱫᱟᱲᱮᱭᱟᱜᱼᱟᱭ᱾ ᱦᱤᱱᱫᱤ ᱛᱮᱫᱚ ᱜᱟᱫᱟ ᱜᱟᱫᱟ ᱵᱷᱤᱰᱤᱭᱳ ᱦᱮᱱᱟᱜᱼᱟ, ᱥᱮ ᱪᱮᱫ? ᱚᱸᱰᱮ ᱠᱷᱚᱱ ᱡᱩᱫᱤ ᱧᱮᱞᱟ ᱡᱮ ᱪᱮᱫ ᱞᱮᱠᱟ ᱠᱟᱛᱮᱧ ᱵᱮᱱᱟᱣᱟ, ᱪᱮᱫ ᱞᱮᱠᱟ ᱠᱟᱛᱮᱧ ᱤᱱᱠᱟᱢᱟ, ᱪᱮᱫ ᱞᱮᱠᱟ ᱠᱟᱛᱮ ᱮᱠᱟᱣᱩᱱᱴ ᱤᱧ ᱠᱷᱩᱞᱟᱹᱣᱟ, ᱡᱷᱚᱛᱚ ᱠᱤᱪᱷᱩ ᱚᱱᱠᱟᱱᱟᱜ ᱵᱷᱤᱰᱤᱭᱳ ᱦᱮᱱᱟᱜᱼᱟ ᱱᱤᱛᱚᱜ ᱮᱠᱵᱟᱨᱮ ᱴᱮᱠᱱᱤᱠᱮᱞ, ᱢᱟᱱᱮ ᱚᱲᱟᱜ ᱠᱷᱚᱱ ᱜᱮ ᱫᱩᱲᱩᱵ ᱫᱩᱲᱩᱵ ᱡᱷᱚᱛᱚᱭ ᱥᱮᱬᱟ ᱫᱟᱲᱮᱭᱟᱜᱼᱟ᱾ ᱡᱚᱛᱚ ᱨᱚᱠᱚᱢᱟᱜ ᱵᱷᱤᱰᱤᱭᱳ ᱧᱟᱢᱚᱜ ᱠᱟᱱᱟ, ᱛᱚᱵᱮ ᱠᱟᱹᱴᱤᱡ ᱡᱟᱪᱟᱭ ᱠᱟᱛᱮ ᱦᱚᱸ ᱧᱮᱞ ᱫᱚᱨᱠᱟᱨ ᱠᱟᱱᱟ᱾ ᱯᱷᱨᱚᱰ ᱵᱷᱤᱰᱤᱭᱳ ᱠᱚᱦᱚᱸ ᱛᱚ ᱟᱯᱞᱳᱰ ᱮᱫᱟ ᱠᱚ ᱛᱟᱨ ᱢᱚᱫᱽᱫᱷᱮ ᱟᱨᱠᱤ᱾ ᱟᱫᱚ ᱪᱮᱫ ᱢᱟᱱᱮ, ᱱᱤᱛᱚᱜ ᱫᱚ ᱢᱟᱱᱮ ᱵᱮᱥ ᱵᱚᱲᱚ ᱵᱚᱲᱚ ᱪᱮᱱᱮᱞ ᱠᱚ ᱧᱮᱞ ᱦᱩᱭᱩᱜᱼᱟ, ᱡᱮᱢᱚᱱ ᱱᱤᱛᱚᱜ ᱦᱚᱭᱛᱳ ᱟᱹᱰᱤ ᱦᱚᱲ ᱠᱚ ᱵᱟᱲᱟᱭᱟ ᱡᱮ ᱡᱮᱢᱚᱱ ᱢᱚᱱᱳᱡᱽ ᱫᱮ ᱟᱨᱠᱤ, ᱩᱱᱤ ᱡᱷᱟᱲᱠᱷᱚᱸᱰ ᱨᱤᱱᱤᱡ ᱟᱨᱠᱤ᱾ ᱢᱚᱱᱳᱡᱽ ᱫᱮ ᱵᱤᱱ ᱵᱟᱲᱟᱭᱟ ᱛᱚ ᱡᱟᱹᱱᱤᱡ? ᱦᱮᱸ, ᱩᱱᱤ ᱫᱚ ᱡᱩᱫᱤ ᱵᱤᱱ ᱢᱮᱱᱟ ᱛᱚ ᱢᱟᱥᱴᱟᱨ ᱞᱮᱠᱟ ᱟᱨᱠᱤ, ᱩᱱᱤ ᱫᱚ ᱤᱭᱩᱴᱤᱭᱩᱵ ᱨᱮᱱᱟᱜ ᱥᱚᱵ ᱫᱤᱱ ᱜᱮ ᱤᱱᱯᱷᱚᱨᱢᱮᱥᱚᱱ ᱟᱲᱟᱜᱟᱭ, ᱪᱮᱫ ᱟᱯᱰᱮᱴᱚᱜ ᱠᱟᱱᱟ ᱵᱟᱝ ᱟᱯᱰᱮᱴᱚᱜ ᱠᱟᱱᱟ᱾ ᱡᱩᱫᱤ ᱩᱱᱤᱭᱟᱜ ᱪᱮᱱᱮᱞ ᱦᱚᱭᱛᱳ ᱠᱚ ᱯᱷᱚᱞᱳᱭᱟ, ᱟᱹᱞᱤᱧ ᱫᱚᱞᱤᱧ ᱢᱮᱱᱟ ᱡᱷᱚᱛᱚ ᱠᱤᱪᱷᱩ ᱠᱚ ᱥᱮᱬᱟ ᱫᱟᱲᱮᱭᱟᱜᱼᱟ ᱤᱭᱩᱴᱤᱭᱩᱵ ᱨᱮᱱᱟᱜ ᱟᱨᱠᱤ᱾ ᱪᱮᱫᱟᱜ ᱥᱮ ᱩᱱᱤ ᱫᱚ ᱱᱤᱛᱚᱜ ᱢᱤᱫᱴᱟᱝ ᱟᱹᱰᱤ ᱢᱤᱫᱴᱟᱝ ᱵᱷᱟᱜᱮ ᱡᱟᱭᱜᱟ ᱨᱮ ᱯᱳᱣᱪᱷᱟᱣ ᱠᱟᱱᱟᱭ, ᱥᱮ ᱢᱤᱫᱴᱟᱝ ᱟᱡ ᱪᱮᱱᱮᱞ ᱢᱟᱱᱮ 62 ᱯᱨᱟᱭ ᱞᱟᱠᱷ ᱦᱮᱱᱟᱜ ᱠᱚ ᱛᱟᱭᱟ ᱛᱚ ᱥᱟᱵᱥᱠᱨᱟᱭᱵᱟᱨ᱾ ᱟᱨ ᱚᱱᱟ ᱛᱚ ᱟᱨ ᱢᱤᱫ ᱫᱤᱱ ᱛᱮᱫᱚ ᱵᱟᱝ ᱦᱩᱭ ᱠᱟᱱᱟ, ᱩᱱᱟᱹᱜ ᱠᱷᱟᱴᱟᱣ ᱠᱟᱱᱟᱭ ᱨᱮᱜᱩᱞᱟᱨ ᱮᱠᱵᱟᱨᱮ᱾ ᱱᱤᱛᱚᱜ ᱡᱩᱫᱤ ᱢᱮᱱᱟ ᱦᱚᱭᱛᱳ ᱟᱹᱞᱤᱧ ᱞᱤᱧ ᱢᱚᱱᱮᱭᱮᱫᱟ, ᱟᱡ ᱦᱚᱸ ᱟᱹᱰᱤ ᱦᱚᱲ ᱠᱚ ᱞᱟᱹᱭᱮᱫᱟ ᱱᱤᱛᱚᱜ ᱢᱚᱱᱳᱡᱽ ᱫᱮ ᱟᱨ ᱡᱟᱹᱱᱤᱡ ᱚᱱᱟ ᱡᱷᱟᱲᱠᱷᱚᱸᱰ ᱨᱮᱫᱚ ᱡᱟᱹᱱᱤᱡ ᱢᱩᱠᱠᱷᱚᱢᱚᱱᱛᱨᱤᱭᱟᱜ ᱜᱮ ᱴᱚᱯ ᱨᱮ ᱡᱟᱹᱱᱤᱡ ᱟᱞᱳᱪᱚᱱᱟ ᱪᱟᱞᱟᱜ ᱠᱟᱱᱟ ᱟᱨᱠᱤ, ᱡᱩᱫᱤ ᱵᱤᱱ ᱧᱮᱞᱟ ᱟᱨᱠᱤ᱾ ᱪᱮᱫᱟᱜ ᱥᱮ ᱩᱱᱤ ᱫᱚ ᱯᱟᱨᱥᱚᱱᱟᱞ ᱛᱮ ᱤᱭᱟᱹ ᱠᱟᱱᱟᱭ ᱥᱮ, ᱱᱚᱣᱟ ᱫᱚ ᱵᱮᱠᱛᱤᱜᱚᱛᱚ ᱟᱭᱟᱜ ᱤᱭᱟᱹ ᱤᱱᱠᱟᱢ ᱨᱮᱱᱟᱜ ᱨᱟᱥᱛᱟᱭ ᱛᱮᱭᱟᱨ ᱠᱟᱫᱟ, ᱡᱟᱦᱟᱸ ᱫᱚ ᱚᱸᱰᱮ ᱠᱷᱚᱱᱟᱜ ᱵᱚᱦᱩᱛ ᱠᱤᱪᱷᱩ᱾ ᱟᱨ ᱱᱚᱣᱟ ᱫᱚ ᱡᱩᱫᱤ ᱵᱤᱱ ᱢᱮᱱᱟ, ᱟᱹᱰᱤ ᱦᱚᱲ ᱛᱚ ᱱᱚᱣᱟ ᱵᱟᱠᱚ ᱵᱩᱡᱽ ᱫᱟᱲᱮᱭᱟᱜ ᱠᱟᱱᱟ ᱥᱮ, ᱪᱮᱫᱟᱜ ᱥᱮ ᱱᱚᱣᱟ ᱫᱚ ᱡᱤᱰᱤᱯᱤ ᱦᱚᱸᱭ ᱵᱟᱲᱦᱟᱣ ᱮᱫᱟ᱾ ᱜᱚᱴᱟ ᱡᱩᱫᱤ ᱤᱱᱰᱤᱭᱟ ᱨᱮ ᱢᱤᱫᱴᱟᱝ ᱵᱤᱱ ᱧᱮᱞᱟ ᱡᱤᱰᱤᱯᱤ ᱟᱨᱠᱤ, ᱱᱚᱣᱟ ᱫᱚ ᱵᱤᱫᱮᱥ ᱠᱷᱚᱱ ᱴᱟᱠᱟ ᱦᱤᱡᱩᱜ ᱠᱟᱱᱟ ᱥᱮ᱾ ᱱᱚᱣᱟ ᱢᱤᱫᱴᱟᱝ ᱚᱱᱟ ᱛᱮᱞᱤᱧ ᱞᱟᱹᱭᱫᱟ, ᱥᱚᱨᱠᱟᱨ ᱜᱮ ᱢᱟᱱᱮ ᱦᱮᱡ ᱠᱟᱛᱮ ᱩᱱᱤ ᱠᱚ ᱥᱚᱢᱵᱚᱨᱫᱷᱚᱱᱟᱭ ᱮᱢᱟᱭᱟ ᱢᱟᱱᱮ ᱚᱲᱟᱜ ᱨᱮ ᱟᱨᱠᱤ, ᱡᱩᱫᱤ ᱮᱪᱤᱵᱷᱟᱭ ᱟᱨᱠᱤ, ᱠᱟᱨᱚᱱ ᱱᱚᱣᱟ ᱫᱚ ᱢᱤᱫᱴᱟᱝ ᱟᱭᱟᱜ ᱵᱮᱠᱛᱤᱜᱚᱛᱚ ᱛᱮ ᱮᱪᱤᱵᱷ ᱠᱟᱫᱟᱭ ᱥᱮ, ᱯᱞᱟᱥ ᱱᱚᱣᱟ ᱫᱤᱥᱚᱢ ᱨᱮᱱᱟᱜ ᱢᱤᱫᱴᱟᱝ ᱡᱤᱰᱤᱯᱤ ᱵᱟᱲᱦᱟᱣ ᱠᱮᱫᱟᱭ, ᱢᱟᱱᱮ ᱵᱟᱲᱦᱟᱣ ᱠᱮᱫᱟᱭ᱾ ᱱᱩᱠᱩ ᱡᱩᱫᱤᱢ ᱢᱮᱱᱟ ᱢᱤᱫᱴᱟᱝ ᱟᱹᱰᱤ ᱢᱟᱨᱟᱝ ᱢᱤᱫᱴᱟᱝ ᱱᱚᱣᱟ ᱠᱟᱹᱢᱤ ᱞᱮᱠᱟ, ᱟᱨᱢᱤ ᱥᱮ ᱢᱤᱫᱴᱟᱝ ᱥᱮᱱᱟ ᱞᱮᱠᱟ ᱜᱮ ᱱᱩᱠᱩ ᱠᱚ ᱠᱟᱹᱢᱤ ᱠᱟᱱᱟ ᱟᱨᱠᱤ, ᱡᱩᱫᱤ ᱢᱮᱱᱟ ᱢᱟᱱᱮ ᱵᱤᱫᱮᱥ ᱠᱷᱚᱱ ᱚᱲᱟᱜ ᱨᱮ ᱫᱩᱲᱩᱵ ᱠᱟᱛᱮ ᱢᱟᱱᱮ ᱴᱟᱠᱟᱭ ᱤᱱᱠᱟᱢ ᱫᱟ᱾ ᱱᱚᱣᱟ ᱢᱤᱫᱴᱟᱝ ᱵᱤᱥᱟᱞ ᱤᱭᱟᱹ, ᱚᱯᱚᱨᱪᱩᱱᱤᱴᱤ᱾ ᱛᱚ ᱳᱠᱮ, ᱱᱮᱠᱥᱴ ᱴᱟᱭᱤᱢ ᱟᱨᱚ ᱜᱟᱞᱢᱟᱨᱟᱣ ᱦᱩᱭᱩᱜᱼᱟ᱾ ᱟᱹᱵᱤᱱ ᱦᱚᱸ ᱯᱟᱪᱮ ᱱᱟᱜ ᱠᱷᱟᱱ ᱰᱤᱭᱩᱴᱤ ᱠᱚ ᱦᱮᱱᱟᱜ ᱛᱟᱵᱤᱱᱟ ᱥᱮ ᱪᱮᱛᱟ? ᱛᱮᱦᱮᱧ ᱫᱚ ᱟᱫᱚ ᱵᱟᱨᱭᱟ ᱠᱚᱱᱵᱷᱟᱨᱥᱮᱥᱚᱱ ᱦᱩᱭ ᱩᱛᱟᱹᱨ ᱠᱟᱱᱟ᱾ ᱦᱮᱸ᱾ ᱳᱠᱮ, ᱟᱨᱚ ᱳᱠᱮ, ᱟᱨᱚ ᱱᱮᱠᱥᱴ ᱴᱟᱭᱤᱢ᱾ ᱳᱠᱮ᱾ ᱳᱠᱮ᱾ ᱳᱠᱮ, ᱱᱟᱭ ᱱᱟᱯᱟᱭ᱾